ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱚ ᱱᱤᱛᱚᱜ ᱫᱚ ᱛᱩᱯᱩ ᱠᱟᱛᱮ ᱜᱤᱛᱤᱡ ᱠᱟᱱᱟᱞᱮ᱾ ᱛᱤᱱᱟᱹᱜ ᱵᱚᱲᱚ ᱵᱚᱲᱚ ᱠᱚᱭᱚᱜ ᱠᱟᱱᱟ᱾ ᱠᱟᱹᱴᱩ ᱪᱮᱫ ᱞᱮᱠᱟᱭ ᱡᱚᱢ ᱫᱟ ᱟᱨ ᱠᱚᱭᱚᱜ ᱫᱟ᱾ ᱵᱚᱞᱚ ᱵᱚᱞᱚ, ᱵᱚᱞᱚ ᱵᱚᱞᱚ, ᱵᱚᱞᱚ ᱵᱚᱞᱚ ᱠᱚᱭᱚᱜ ᱠᱟᱱᱟ᱾ ᱠᱟᱱᱛᱷᱟ ᱨᱮ ᱡᱮ ᱱᱤᱛᱚᱜ ᱫᱚ ᱡᱟᱦᱟᱱᱟᱜ ᱜᱮ ᱧᱟᱢᱟᱭ ᱛᱤ ᱥᱩᱨ ᱨᱮ, ᱚᱱᱟ ᱜᱮ ᱡᱚᱢᱟᱭ᱾ ᱠᱟᱱᱛᱷᱟ ᱪᱮᱫ ᱞᱮᱠᱟᱭ ᱡᱚᱢ ᱫᱟ, ᱠᱟᱱᱛᱷᱟᱭ ᱡᱚᱢᱟ᱾ ᱫᱤᱭᱮ ᱦᱟᱱᱮ ᱡᱷᱩᱱᱩᱨ ᱢᱮᱱᱟᱜ ᱛᱟᱭᱟ, ᱚᱱᱟ ᱦᱚᱸᱭ ᱡᱚᱢᱟ, ᱯᱟᱝᱠᱷᱟ ᱦᱚᱸᱭ ᱡᱚᱢᱟ, ᱢᱤᱫᱴᱮᱱ ᱥᱟᱫᱚᱢ ᱡᱤᱨᱟᱯ ᱢᱮᱱᱟᱭ ᱛᱟᱭᱟ, ᱩᱱᱤ ᱦᱚᱸᱭ ᱡᱚᱢᱮᱭᱟ, ᱡᱚᱛᱚ ᱜᱮ ᱡᱚᱢ ᱠᱚᱣᱟ᱾ ᱱᱤᱛᱚᱜ ᱫᱚ ᱡᱟᱦᱟᱸ ᱜᱮ ᱥᱟᱵᱟᱭ, ᱚᱱᱟ ᱜᱮ ᱢᱚᱪᱟ ᱨᱮ ᱡᱚᱢᱟᱭ᱾ ᱠᱟᱱᱛᱷᱟ ᱨᱮᱡᱮ ᱠᱟᱱ ᱨᱮᱦᱚᱸᱭ ᱡᱚᱢᱮᱫ ᱜᱮᱭᱟ ᱠᱟᱱᱛᱷᱟ᱾ ᱵᱟᱠᱷᱟᱱ ᱢᱚᱪᱟ ᱨᱮ ᱛᱤ ᱥᱟᱢᱵᱟᱣ ᱠᱟᱛᱮ, ᱢᱟᱱᱮ ᱢᱚᱪᱟ ᱫᱚ ᱠᱷᱟᱹᱞᱤ ᱵᱟᱝ ᱛᱟᱦᱮᱱ ᱛᱟᱭᱟ, ᱡᱟᱦᱟᱱᱟᱜ ᱵᱟᱝ ᱡᱟᱦᱟᱱᱟᱜ᱾ ᱪᱮᱫ ᱞᱮᱠᱟ ᱠᱚᱭᱚᱜ ᱵᱟᱲᱟᱭᱮᱫᱟ᱾ ᱟᱨ ᱱᱤᱛᱚᱜ ᱛᱟᱨᱟᱥᱤᱧ ᱟᱠᱟᱱᱟ᱾ ᱚᱱᱛᱮ ᱦᱮᱢ ᱪᱟᱞᱟᱣ ᱠᱟᱱᱟ ᱠᱤᱱ ᱵᱟᱵᱟ ᱛᱟᱹᱠᱤᱱ, ᱦᱮᱢ ᱤᱫᱤ ᱠᱟᱫᱮᱭᱟ, ᱚᱱᱛᱮ ᱨᱮᱠᱚ ᱠᱷᱮᱞ ᱠᱟᱱᱟ, ᱠᱚᱭᱚᱜ ᱫᱟᱠᱤᱱ, ᱠᱚᱭᱚᱜ ᱵᱟᱲᱟᱭ ᱫᱟᱠᱤᱱ ᱚᱱᱟ ᱠᱚᱨᱮ᱾ ᱟᱨ ᱛᱟᱨᱟᱥᱤᱧ ᱨᱮᱱᱟᱜ ᱟᱵᱚᱦᱟᱣᱟ ᱫᱚ ᱠᱟᱹᱴᱤᱡ ᱵᱷᱟᱜᱮ ᱜᱮ ᱵᱩᱡᱷᱟᱹᱜ ᱠᱟᱱᱟ ᱟᱨᱠᱤ, ᱫᱚᱢᱮ ᱜᱮ ᱢᱟᱱᱮ ᱵᱮᱲᱟᱭ ᱰᱩᱵᱩᱡ ᱪᱟᱵᱟ ᱟᱠᱟᱱᱟ᱾ ᱵᱮᱲᱟ ᱛᱟᱦᱮᱱ ᱛᱩᱞᱩᱡ ᱫᱚ ᱥᱤᱛᱩᱝ ᱞᱚᱞᱚ ᱵᱷᱟᱵᱽ ᱜᱮ ᱵᱩᱡᱷᱟᱹᱜᱼᱟ, ᱠᱤᱱᱛᱩ ᱵᱮᱲᱟᱭ ᱰᱩᱵᱩᱡ ᱪᱟᱵᱟ ᱟᱠᱟᱱᱟ᱾ ᱚᱱᱛᱮ ᱠᱤᱱ ᱦᱮᱡ ᱠᱟᱱᱟ, ᱩᱱᱤ ᱢᱮᱨᱚᱢ ᱠᱤᱱ ᱠᱚᱭᱚᱜᱮ ᱠᱟᱱᱟ, ᱢᱮᱨᱚᱢ ᱯᱮᱭᱟᱭ ᱦᱚᱯᱚᱱ ᱟᱠᱟᱫ ᱠᱚᱣᱟ, ᱩᱱᱠᱩ ᱠᱤᱱ ᱠᱚᱭᱚᱜᱮᱫ ᱠᱚᱣᱟ᱾ ᱢᱮᱨᱚᱢ ᱦᱚᱯᱚᱱ ᱠᱟᱹᱴᱤᱡ ᱠᱟᱹᱴᱤᱡ ᱠᱚ, ᱟᱹᱰᱤ ᱪᱷᱟᱴ ᱢᱮᱨᱚᱢ ᱦᱚᱯᱚᱱ᱾ ᱟᱨ ᱢᱟᱴᱷ ᱫᱷᱟᱨᱮ ᱨᱮ ᱟᱹᱰᱤ ᱪᱷᱟᱴ ᱵᱩᱡᱷᱟᱹᱜ ᱠᱟᱱᱟ, ᱱᱚᱣᱟ ᱫᱷᱟᱨᱮ ᱵᱮᱥ ᱴᱷᱤᱠᱮ ᱦᱚᱭ ᱫᱟ, ᱞᱟᱸᱫᱟᱭ ᱫᱟᱭ ᱪᱮᱫ ᱞᱮᱠᱟ ᱵᱟᱵᱟ᱾ ᱩᱱᱠᱩ ᱯᱮᱭᱟ ᱢᱮᱨᱚᱢ ᱦᱚᱯᱚᱱ ᱟᱠᱟᱱᱟ ᱠᱚ, ᱩᱱᱠᱩ ᱠᱚᱭᱚᱜᱮᱫ ᱠᱚᱣᱟ ᱠᱤᱱ᱾ ᱪᱮᱫ ᱞᱮᱠᱟ ᱵᱟᱵᱟᱭ ᱨᱚᱲ ᱠᱟᱱᱟ, ᱨᱚᱲᱟᱭ ᱠᱟᱱ ᱛᱟᱦᱮᱸᱫ ᱤᱧ᱾ ᱩᱱᱤ ᱦᱚᱸ ᱵᱟᱵᱟ ᱦᱚᱸᱭ ᱠᱚᱭᱚᱜ ᱵᱟᱲᱟᱭᱮᱫᱟ ᱛᱟᱨᱟᱥᱤᱧ ᱢᱟᱴᱷ ᱨᱮᱱᱟᱜ ᱯᱚᱨᱤᱵᱮᱥ᱾ ᱟᱹᱰᱤ ᱪᱷᱟᱴ ᱵᱩᱡᱷᱟᱹᱣ ᱫᱟᱭ᱾ ᱡᱟᱢᱟ ᱛᱩᱞ ᱠᱟᱱ ᱟᱨ ᱵᱟᱵᱟ ᱴᱷᱮᱱ ᱦᱮᱢ ᱠᱟᱱᱟᱭ, ᱨᱟᱹᱥᱠᱟᱹ ᱵᱩᱡᱽ ᱫᱟᱭ, ᱞᱟᱹᱪᱠᱟᱹ ᱞᱟᱹᱪᱠᱟᱹ ᱫᱚᱢᱮ ᱨᱟᱹᱥᱠᱟᱹ᱾ ᱡᱟᱢᱟ ᱛᱩᱞ ᱠᱟᱱ ᱛᱟᱭ, ᱢᱮᱛᱟᱭ ᱠᱟᱱᱟ, "ᱟᱹᱜᱩ ᱠᱟᱛᱟᱭ ᱢᱮ᱾" ᱢᱮᱨᱚᱢ ᱟᱨᱦᱚᱸ ᱠᱤᱱ ᱠᱚᱭᱚᱜᱮᱫ ᱠᱚᱣᱟ, ᱢᱮᱨᱚᱢ᱾ ᱟᱨ ᱱᱤᱛᱚᱜ ᱫᱚ ᱧᱤᱫᱟᱹ ᱠᱟᱱᱟ, ᱡᱤᱞ ᱞᱮ ᱩᱛᱩᱭ ᱞᱟᱹᱜᱤᱫ᱾ ᱵᱷᱟᱜᱮ ᱴᱷᱤᱠ ᱢᱚᱥᱞᱟᱧ ᱠᱚᱥᱟᱣ ᱫᱟ᱾ ᱟᱨ ᱜᱟᱯᱟ ᱫᱚ ᱵᱟᱵᱟ ᱟᱡ ᱵᱟᱵᱟᱭ ᱫᱟᱹᱲᱟ ᱚᱲᱟᱜ, ᱟᱹᱞᱤᱧ ᱫᱚ ᱛᱟᱦᱮᱱ ᱦᱟᱛᱟᱲᱚᱜᱼᱟ ᱞᱤᱧ ᱠᱤᱪᱷᱩ ᱫᱤᱱ᱾ ᱠᱤᱪᱷᱩ ᱫᱤᱱ ᱫᱚ ᱦᱟᱯᱮ ᱛᱤᱱ ᱫᱤᱱ ᱪᱚᱞᱤᱧ ᱛᱟᱦᱮᱱᱟ, ᱟᱹᱞᱤᱧ ᱦᱚᱸ ᱵᱟᱹᱞᱤᱧ ᱵᱟᱲᱟᱭᱟ᱾ ᱟᱯᱟᱛᱚᱛᱚ ᱛᱟᱦᱮᱸ ᱦᱟᱛᱟᱲᱚᱜᱼᱟ ᱞᱤᱧ᱾ ᱵᱮᱥ ᱴᱷᱤᱠ ᱢᱚᱥᱞᱟᱧ ᱠᱚᱥᱟᱣ ᱫᱟ, ᱢᱟᱱᱮ ᱯᱮᱸᱭᱟᱡᱽ ᱠᱚᱧ ᱵᱷᱟᱹᱡᱤᱭᱮᱫᱟ᱾ ᱱᱤᱛᱚᱜ ᱥᱟᱥᱟᱝ ᱢᱟᱹᱨᱤᱪ ᱠᱚ ᱡᱚᱛᱚᱧ ᱮᱢ ᱠᱟᱣᱫᱟ᱾ ᱢᱚᱥᱞᱟ ᱛᱤᱱᱟᱹᱜ ᱠᱚᱥᱟᱣᱟᱢ, ᱩᱱᱟᱹᱜ ᱡᱤᱞ ᱩᱛᱩ ᱥᱤᱵᱤᱞᱚᱜᱼᱟ᱾ ᱢᱚᱥᱞᱟ ᱠᱚᱥᱟᱣ ᱫᱚ ᱦᱩᱭ ᱟᱠᱟᱱ ᱛᱤᱧᱟᱹ, ᱡᱤᱞᱤᱧ ᱠᱷᱟᱸᱡᱚᱭᱟ᱾ ᱡᱤᱞ ᱟᱫᱚ ᱱᱚᱜᱼᱚᱭ ᱡᱤᱞᱤᱧ ᱠᱷᱟᱸᱡᱚ ᱠᱟᱫᱟ, ᱯᱩᱸᱰ ᱜᱮ ᱧᱮᱞᱚᱜ ᱠᱟᱱ ᱛᱤᱧᱟᱹ, ᱠᱤᱱᱛᱩ ᱴᱷᱤᱠ ᱜᱮ ᱥᱟᱥᱟᱝ ᱤᱧ ᱮᱢ ᱠᱟᱫᱟ᱾ ᱚᱛᱤᱨᱤᱠᱛᱚ ᱥᱟᱥᱟᱝ ᱮᱢ ᱞᱮᱠᱷᱟᱱ ᱦᱚᱸ ᱥᱟᱥᱟᱝ ᱨᱮᱱᱟᱜ ᱤᱭᱟᱹ ᱜᱮ ᱵᱮᱥᱤ ᱦᱤᱡᱩᱜᱼᱟ, ᱥᱟᱥᱟᱝ ᱥᱟᱥᱟᱝ ᱜᱮ ᱵᱩᱡᱷᱟᱹᱜᱼᱟ᱾ ᱱᱚᱣᱟ ᱥᱟᱥᱟᱝ ᱨᱚᱝ ᱠᱚᱢ ᱜᱮ ᱡᱟᱹᱱᱤᱡ, ᱮᱨ ᱡᱚᱱᱱᱚ ᱯᱩᱸᱰ ᱜᱮ ᱧᱮᱞᱚᱜ ᱠᱟᱱ ᱛᱤᱧᱟᱹ᱾ ᱛᱚ ᱴᱷᱤᱠ ᱜᱮ ᱥᱟᱥᱟᱝ ᱠᱟᱣᱫᱟ᱾ ᱟᱨ ᱱᱚᱜᱼᱚᱭ ᱱᱤᱛᱚᱜ ᱫᱟᱜ ᱤᱧ ᱰᱷᱟᱞᱟᱣ ᱟᱫᱟ ᱨᱟᱥᱮ ᱞᱟᱹᱜᱤᱫ ᱤᱧ᱾ ᱨᱟᱥᱮ ᱜᱮ ᱡᱚᱢ ᱦᱩᱭᱩᱜᱼᱟ ᱟᱨᱠᱤ, ᱠᱚᱥᱟ ᱫᱚ ᱵᱟᱝ, ᱨᱚᱦᱚᱲ ᱫᱟᱠᱟ ᱟᱛᱮᱫ ᱡᱚᱢ ᱛᱚ᱾